ᱡᱚᱦᱟᱨ ᱜᱮ ᱥᱟᱱᱟᱢ ᱠᱚ, ᱥᱟᱺᱜᱤᱧ ᱫᱤᱥᱚᱢ ᱧᱮᱧᱮᱞᱤᱭᱟᱹ ᱯᱮᱲᱟ ᱦᱚᱲ ᱠᱚ, ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱚᱠᱴᱳᱵᱚᱨ ᱪᱟᱸᱫᱳ ᱨᱮᱱᱟᱜ 25 ᱛᱟᱹᱨᱤᱠᱷ, ᱛᱤᱠᱤᱱ ᱵᱮᱲᱟ᱾ ᱢᱟ ᱮᱱᱠᱷᱟᱱ ᱛᱮᱦᱮᱧᱟᱜ ᱛᱤᱠᱤᱱ ᱵᱮᱲᱟ ᱨᱮᱱᱟᱜ ᱪᱤᱛᱟᱹᱨ ᱧᱮᱞ ᱛᱟᱵᱚᱱ ᱯᱮ, ᱯᱟᱴᱟᱵᱤᱸᱫᱷᱟᱹ ᱴᱟᱺᱰᱤ ᱚᱠᱟ ᱞᱮᱠᱟ ᱧᱮᱞᱚᱜ ᱠᱟᱱᱟ᱾ ᱱᱚᱜᱼᱚᱭ ᱥᱮᱴᱮᱨ ᱦᱩᱭ ᱠᱟᱱᱟ ᱥᱤᱵᱤᱞ ᱞᱟᱭᱵᱨᱮᱨᱤ ᱛᱮ᱾ ᱱᱚᱣᱟ ᱥᱤᱵᱤᱞ ᱞᱟᱭᱵᱨᱮᱨᱤ ᱫᱚ ᱜᱟᱛᱮ ᱠᱚᱲᱟ ᱠᱟᱱ ᱜᱮᱭᱟ᱾ ᱧᱩᱛᱩᱢ ᱛᱟᱭ ᱫᱚ ᱥᱚᱱᱚᱛ ᱠᱩᱢᱟᱨ ᱦᱮᱢᱵᱨᱚᱢ᱾ ᱢᱮᱱᱠᱷᱟᱱ ᱥᱚᱱᱚᱛ ᱵᱟᱹᱵᱩ ᱴᱷᱮᱱ ᱦᱮᱡ ᱠᱟᱛᱮ ᱱᱚᱰᱮ ᱦᱟᱛᱟᱣ ᱛᱟᱵᱚᱱ ᱯᱮ᱾ ᱱᱟᱱᱟ ᱦᱩᱱᱟᱹᱨ ᱵᱳᱭ ᱛᱮ ᱯᱮᱨᱮᱡ ᱢᱮᱱᱟᱜᱼᱟ᱾ ᱟᱯᱮ ᱦᱮᱡ ᱠᱟᱛᱮ ᱪᱮᱫ ᱠᱚᱯᱮ ᱠᱷᱚᱡᱚᱜ ᱠᱟᱱᱟ, ᱚᱱᱟ ᱜᱮᱯᱮ ᱧᱟᱢ ᱫᱟᱲᱮᱭᱟᱜᱼᱟ᱾ ᱱᱚᱰᱮ ᱛᱚᱞᱟᱥ ᱦᱟᱛᱟᱣ ᱛᱟᱵᱚᱱ ᱯᱮ᱾ ᱱᱚᱜᱼᱚᱭ ᱚᱱᱟ ᱥᱟᱢᱟᱝ ᱨᱮᱱᱟᱜ ᱢᱟᱴᱷ ᱥᱮ ᱰᱟᱹᱦᱤ ᱱᱤᱛ ᱫᱚ ᱱᱚᱜᱼᱚᱭ ᱯᱷᱟᱸᱠᱟ ᱜᱮᱭᱟ᱾ ᱫᱷᱤᱱᱟᱹᱝ ᱛᱟᱨᱟᱥᱤᱧ ᱠᱷᱚᱱᱟᱜ ᱦᱟᱸᱜ ᱦᱚᱲ ᱠᱚ ᱦᱤᱡᱩᱜ ᱛᱮ ᱱᱚᱣᱟ ᱠᱚᱨᱮ ᱜᱮ ᱯᱚᱨᱚᱵᱽ ᱮᱱᱮᱡ ᱛᱮ ᱧᱤᱫᱟᱹ ᱟᱸᱜᱟᱜᱼᱟ᱾ ᱱᱚᱜᱼᱚᱭ ᱱᱚᱣᱟ ᱫᱚᱯᱮ ᱧᱮᱞ ᱫᱟᱲᱮᱭᱟᱜ ᱠᱟᱱᱟ ᱠᱚᱢᱤᱴᱤᱭᱟᱜ ᱥᱴᱮᱡᱽ᱾ ᱱᱚᱰᱮ ᱠᱷᱚᱱ ᱜᱮ ᱟᱭᱢᱟ ᱨᱚᱠᱚᱢ ᱫᱤᱥ ᱦᱩᱫᱤᱥ ᱧᱟᱢᱚᱜᱼᱟ᱾ ᱱᱚᱜᱼᱚᱭ ᱱᱚᱣᱟ ᱫᱚ ᱛᱮᱦᱮᱧᱟᱜ ᱵᱚᱸᱜᱟ ᱛᱷᱟᱱ ᱚᱠᱟ ᱞᱮᱠᱟ ᱧᱮᱞᱚᱜ ᱠᱟᱱᱟ᱾ ᱦᱚᱞᱟ ᱫᱚ ᱱᱚᱰᱮ ᱵᱚᱸᱜᱟ ᱦᱩᱭ ᱠᱟᱱᱟ᱾ ᱛᱮᱦᱮᱧ ᱡᱟᱦᱟᱸᱭ ᱠᱚ ᱥᱮᱴᱮᱨᱚᱜ ᱠᱟᱱᱟ, ᱩᱱᱠᱩ ᱦᱚᱸ ᱛᱮᱦᱮᱧ ᱵᱚᱸᱜᱟ ᱠᱚ ᱮᱢ ᱮᱫᱟ ᱢᱩᱲᱤ ᱢᱩᱲᱠᱤ ᱟᱛᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱜᱩᱡᱽᱞᱤ ᱠᱚᱨᱮ ᱦᱚᱸ ᱜᱚᱴᱟ ᱜᱮ ᱯᱚᱛᱚᱵ ᱫᱚᱠᱟᱱ ᱛᱮ ᱯᱮᱨᱮᱡ ᱟᱠᱟᱱᱟ᱾ ᱱᱚᱜᱼᱚᱭ ᱱᱚᱣᱟ ᱫᱚ ᱯᱚᱥᱪᱤᱢ ᱵᱟᱝᱞᱟ ᱥᱟᱦᱤᱛᱛᱚ ᱮᱠᱟᱰᱮᱢᱤᱭᱟᱜ ᱫᱚᱠᱟᱱ᱾ ᱱᱚᱜᱼᱚᱭ ᱱᱚᱣᱟ ᱫᱷᱟᱨᱮ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱢᱟᱨᱥᱟᱞ ᱵᱟᱢᱵᱮᱨ ᱨᱮ᱾ ᱱᱚᱜᱼᱚᱭ ᱯᱮ ᱧᱮᱞ ᱫᱟᱲᱮᱭᱟᱜ ᱠᱟᱱ, ᱱᱚᱣᱟ ᱫᱚ ᱢᱟᱨᱥᱟᱞ ᱵᱟᱢᱵᱮᱨ ᱵᱳᱭ ᱫᱚᱠᱟᱱ ᱠᱟᱱᱟ᱾ ᱱᱚᱰᱮ ᱦᱚᱸ ᱱᱟᱱᱟ ᱦᱩᱱᱟᱹᱨ ᱟᱭᱢᱟ ᱨᱚᱠᱚᱢᱟᱜ ᱯᱩᱛᱷᱤ ᱠᱚ ᱧᱟᱢᱚᱜᱼᱟ᱾ ᱛᱚᱞᱟᱥ ᱦᱟᱛᱟᱣ ᱛᱟᱵᱚᱱ ᱯᱮ᱾ ᱱᱚᱜᱼᱚᱭ ᱰᱟᱦᱟᱨ ᱥᱟᱭᱤᱰ, ᱥᱚᱲᱚᱠ ᱥᱟᱭᱤᱰ, ᱱᱚᱣᱟ ᱫᱷᱟᱨᱮ ᱦᱚᱸ ᱱᱟᱱᱟ ᱦᱩᱱᱟᱹᱨ ᱟᱜ ᱫᱚᱠᱟᱱ ᱠᱚ ᱵᱟᱹᱭᱥᱟᱹᱣ ᱠᱟᱫᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱜᱩᱲᱜᱩ ᱫᱷᱤᱨᱤ ᱦᱚᱸ ᱱᱚᱰᱮ ᱧᱟᱢᱚᱜᱼᱟ᱾ ᱥᱟᱶᱛᱮ ᱟᱭᱢᱟ ᱨᱚᱠᱚᱢᱟᱜ ᱫᱚᱠᱟᱱ, ᱱᱚᱜᱼᱚᱭ ᱵᱮᱜᱽ ᱠᱚ, ᱴᱩᱯᱤ ᱠᱚ, ᱱᱚᱣᱟ ᱦᱚᱸᱠᱚ ᱫᱚᱠᱟᱱ ᱟᱠᱟᱫ ᱛᱷᱟᱨᱮ ᱛᱷᱟᱨ᱾ ᱱᱚᱜᱼᱚᱭ ᱦᱳᱴᱮᱞ ᱠᱚᱯᱮ ᱧᱮᱞ ᱫᱟᱲᱮᱭᱟᱜ ᱠᱟᱱᱟ᱾ ᱱᱤᱛ ᱫᱚᱞᱮ ᱥᱮᱴᱮᱨ ᱦᱩᱭᱱᱟ᱾ ᱱᱚᱜᱼᱚᱭ ᱟᱞᱮ ᱟᱛᱳ ᱨᱮᱱ ᱜᱮ ᱵᱟᱹᱵᱩ ᱜᱤᱫᱽᱨᱟᱹ ᱛᱟᱠᱚ ᱫᱚᱠᱟᱱ ᱠᱚ ᱠᱷᱩᱞᱟᱹᱣ ᱠᱟᱫᱟ᱾ ᱱᱚᱰᱮ ᱥᱮᱴᱮᱨ ᱦᱩᱭ ᱠᱟᱱᱟ᱾ ᱱᱚᱰᱮ ᱢᱤᱫ ᱜᱷᱟᱹᱲᱤᱡ ᱡᱤᱨᱟᱹᱜ ᱦᱩᱭᱩᱜ ᱞᱟᱹᱜᱤᱫ᱾ ᱥᱟᱶᱛᱮ ᱱᱚᱜᱼᱚᱭ ᱧᱮᱞ ᱯᱮ, ᱛᱷᱟᱨᱮ ᱛᱷᱟᱨ ᱞᱮᱸᱜᱟ ᱯᱟᱦᱴᱟ ᱱᱚᱣᱟ ᱫᱷᱟᱨᱮ ᱦᱚᱸ ᱦᱳᱴᱮᱞ ᱛᱮ ᱯᱮᱨᱮᱡ ᱢᱮᱱᱟᱜᱼᱟ᱾ ᱡᱚᱡᱚᱢ ᱫᱷᱟᱨᱮ ᱦᱚᱸ ᱧᱮᱞ ᱯᱮ, ᱱᱚᱣᱟ ᱫᱷᱟᱨᱮ ᱦᱚᱸ ᱛᱷᱟᱨᱮ ᱛᱷᱟᱨ ᱦᱳᱴᱮᱞ ᱛᱮ ᱯᱮᱨᱮᱡ ᱢᱮᱱᱟᱜᱼᱟ᱾ ᱟᱨ ᱱᱚᱜᱼᱚᱭ ᱛᱟᱞᱟ ᱨᱮᱯᱮ ᱧᱮᱞᱮᱫ ᱫᱚ, ᱱᱚᱰᱮ ᱫᱚ ᱯᱚᱨᱚᱵᱽ ᱮᱱᱮᱡ ᱛᱮ ᱟᱸᱜᱟᱭ ᱦᱩᱭᱩᱜᱼᱟ᱾ ᱟᱨ ᱥᱤᱧ ᱵᱮᱲᱟ ᱦᱚᱸ ᱜᱟᱯᱟ ᱥᱟᱨᱟᱫᱤᱱ ᱜᱮ ᱯᱚᱨᱚᱵᱽ ᱮᱱᱮᱡ ᱥᱮᱱᱚᱜᱼᱟ᱾ ᱢᱟ ᱞᱟᱹᱭ ᱢᱮ᱾ ᱱᱤᱛᱚᱜ ᱫᱚ ᱟᱢ ᱜᱮ ᱞᱟᱹᱭ ᱢᱮ᱾ ᱵᱟᱫᱚᱞ ᱵᱟᱹᱵᱩ ᱪᱮᱫ ᱮ ᱞᱟᱹᱭ ᱞᱟᱹᱜᱤᱫᱚᱜ ᱠᱟᱱᱟ, ᱚᱱᱟ ᱜᱮᱵᱚᱱ ᱟᱸᱡᱚᱢ ᱞᱮᱜᱮ᱾ 25 ᱛᱟᱹᱨᱤᱠᱷ, ᱟᱨ ᱟᱞᱮ ᱫᱚᱠᱟᱱ ᱞᱮ ᱟᱹᱜᱩ ᱟᱠᱟᱫᱟ᱾ ᱟᱞᱮᱭᱟᱜ ᱫᱚᱠᱟᱱ ᱧᱩᱛᱩᱢ ᱦᱩᱭᱩᱜ ᱠᱟᱱᱟ ᱦᱟᱸᱥ ᱦᱟᱸᱥᱤᱞ ᱯᱷᱟᱥᱴ ᱯᱷᱩᱰ ᱫᱚᱠᱟᱱ᱾ ᱱᱮᱣᱛᱟ ᱛᱟᱦᱮᱱ ᱠᱟᱱᱟ ᱥᱟᱱᱟᱢ ᱫᱮᱥ ᱫᱤᱥᱚᱢ ᱨᱮᱱ ᱧᱮᱧᱮᱞᱤᱭᱟᱹ ᱯᱮᱲᱟ ᱠᱚ, ᱟᱞᱮᱭᱟᱜ ᱫᱚᱠᱟᱱ ᱨᱮ ᱞᱟᱹᱰᱩ ᱯᱮ ᱡᱚᱢ ᱛᱚᱨᱟᱭᱟ᱾ ᱟᱹᱰᱤ ᱥᱤᱵᱤᱞ ᱥᱤᱵᱤᱞ ᱞᱟᱹᱰᱩ ᱞᱮ ᱵᱮᱱᱟᱣ ᱮᱫᱟ᱾ ᱢᱟ ᱮᱱᱠᱷᱟᱱ ᱜᱟᱛᱮ ᱠᱚ ᱥᱟᱱᱟᱢ ᱠᱚ ᱱᱚᱣᱟ ᱫᱚᱠᱟᱱ ᱨᱮ ᱦᱮᱡ ᱠᱟᱛᱮ